ᱯᱟᱥ ᱨᱮᱱ ᱫᱚᱨᱥᱚᱠ ᱠᱚᱧ ᱵᱟᱰᱟᱭ ᱦᱚᱪᱚᱭᱮᱫ ᱵᱚᱱᱟ, ᱛᱮᱦᱮᱧ ᱟᱥᱟᱢ ᱯᱚᱱᱚᱛ ᱨᱮ ᱢᱮᱱᱟᱜ ᱠᱚᱠᱲᱟᱡᱷᱟᱲ ᱡᱮᱞᱟ ᱨᱮᱭᱟᱜ ᱵᱟᱞᱟᱡᱟᱱ ᱟᱣᱩᱴᱯᱳᱥᱴ ᱞᱟᱛᱟᱨ ᱨᱮ ᱟᱢᱜᱩᱲᱤ ᱟᱛᱳ ᱨᱮ ᱢᱤᱫ ᱠᱷᱨᱤᱥᱴᱟᱱ ᱠᱚᱣᱟᱜ ᱠᱟᱹᱢᱤ ᱦᱚᱨᱟ ᱛᱟᱦᱮᱸ ᱠᱟᱱᱟ, ᱡᱟᱦᱟᱸ ᱫᱚ Inter Denomination Christian Youth Society ᱦᱚᱛᱮᱛᱮ ᱦᱩᱭ ᱞᱮᱱ᱾ ᱟᱨ ᱱᱚᱣᱟ ᱫᱚ ᱟᱹᱰᱤ ᱡᱟᱠ ᱡᱚᱢᱚᱠ ᱛᱮ ᱟᱢᱜᱩᱲᱤ ᱵᱚᱞ ᱴᱟᱺᱰᱤ ᱨᱮᱠᱚ ᱢᱟᱱᱟᱣ ᱥᱟᱹᱛ ᱠᱮᱫᱟ᱾ ᱱᱚᱣᱟ ᱨᱮ ᱥᱟᱢᱮᱞᱟᱭ ᱛᱮ ᱵᱟᱲᱟᱭ ᱞᱟᱹᱜᱤᱫ ᱫᱮᱞᱟ ᱵᱷᱤᱰᱤᱭᱳ ᱛᱟᱞᱟ ᱛᱮᱵᱚᱱ ᱧᱮᱞ ᱞᱮᱜᱮ᱾ ᱤᱧᱟᱹᱜ ᱧᱩᱛᱩᱢ ᱫᱚ ᱯᱟᱥᱴᱚᱨ ᱨᱚᱢᱮᱥ ᱢᱩᱨᱢᱩ᱾ ᱟᱨ ᱤᱧ ᱫᱚ ᱵᱤᱞᱤᱵᱷᱟᱨ ᱪᱟᱨᱪ ᱨᱮᱱ ᱯᱟᱥᱴᱚᱨ ᱠᱟᱹᱱᱟᱹᱧ᱾ ᱟᱨ ᱛᱮᱦᱮᱧ ᱤᱧᱟᱹᱜ ᱱᱚᱣᱟ ᱚᱠᱟᱴᱟᱜ ᱯᱨᱳᱜᱨᱟᱢ ᱫᱚ ᱢᱤᱫᱴᱮᱱ ᱤᱱᱴᱟᱨ ᱰᱤᱱᱳᱢᱤᱱᱮᱥᱚᱱ, ᱢᱟᱱᱮ ᱛᱤᱱᱟᱹᱜ ᱱᱚᱣᱟ ᱮᱨᱤᱭᱟ ᱨᱮ ᱢᱮᱱᱟᱜ ᱞᱮ ᱢᱤᱢᱤᱫ ᱠᱷᱨᱤᱥᱴᱟᱱ ᱥᱳᱥᱟᱭᱴᱤ ᱨᱮᱱ ᱢᱟᱱᱰᱤᱨ ᱠᱚ ᱢᱮᱱᱟᱜᱼᱟ ᱥᱮ ᱪᱟᱨᱪ ᱠᱚ ᱢᱮᱱᱟᱜᱼᱟ᱾ ᱟᱨ ᱱᱚᱣᱟ ᱫᱚ ᱮᱠᱮᱱ ᱢᱤᱫᱴᱮᱱ ᱰᱤᱱᱳᱢᱤᱱᱮᱥᱚᱱ ᱫᱚ ᱵᱟᱝ, ᱱᱚᱣᱟ ᱮᱨᱤᱭᱟ ᱨᱮ ᱛᱤᱱᱟᱹᱜ ᱢᱮᱱᱟᱜᱼᱟ ᱡᱚᱛᱚ ᱰᱤᱱᱳᱢᱤᱱᱮᱥᱚᱱ ᱛᱮ ᱱᱚᱣᱟ ᱯᱨᱳᱜᱨᱟᱢ ᱫᱚ ᱦᱩᱭᱩᱜ ᱠᱟᱱ ᱛᱟᱞᱮᱭᱟ᱾ ᱟᱨ ᱱᱚᱣᱟ ᱦᱩᱭᱩᱜ ᱠᱟᱱ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱛᱮᱦᱮᱧ ᱥᱟᱹᱨᱤᱜᱮ ᱟᱹᱰᱤ ᱩᱛᱟᱹᱨ ᱰᱤᱱᱳᱢᱤᱱᱮᱥᱚᱱ ᱠᱚ ᱢᱮᱱᱟᱜᱼᱟ᱾ ᱟᱨ ᱵᱤᱥᱣᱟᱹᱥ ᱨᱮ ᱥᱮ ᱟᱞᱮ ᱚᱠᱟᱴᱟᱜ ᱵᱤᱥᱣᱟᱹᱥ ᱢᱮᱱᱟᱜ ᱛᱟᱞᱮᱭᱟ ᱡᱤᱥᱩ ᱢᱟᱹᱥᱤ, ᱢᱮᱱᱠᱷᱟᱱ ᱛᱮᱦᱮᱧ ᱟᱹᱰᱤ ᱩᱛᱟᱹᱨ ᱦᱚᱲ ᱜᱮ ᱪᱮᱫ ᱞᱮᱠᱟ ᱡᱤᱥᱩᱣᱟᱜ ᱠᱟᱛᱷᱟ ᱥᱮ ᱠᱷᱨᱤᱥᱴᱟᱱ ᱠᱚ ᱞᱮᱠᱟ ᱛᱟᱦᱮᱱ ᱨᱮᱭᱟᱜ ᱱᱚᱝᱠᱟᱱ ᱥᱤᱠᱷᱟᱹᱣᱱᱟ ᱠᱚ ᱵᱟᱠᱚ ᱧᱟᱢ ᱟᱠᱟᱫᱟ᱾ ᱟᱨ ᱚᱱᱟ ᱤᱭᱟᱹᱛᱮ ᱚᱱᱟ ᱠᱚ ᱥᱤᱠᱷᱟᱹᱣᱱᱟ ᱧᱟᱢ ᱞᱟᱹᱜᱤᱫ ᱥᱮ ᱚᱠᱟᱴᱟᱜ ᱦᱤᱡᱩᱜ ᱠᱟᱱ ᱠᱨᱤᱥᱢᱟᱥ, ᱡᱤᱥᱩᱣᱟᱜ ᱡᱟᱱᱟᱢ ᱫᱤᱱ ᱢᱟᱱᱟᱣ ᱞᱟᱹᱜᱤᱫ ᱪᱮᱫ ᱞᱮᱠᱟ ᱞᱮ ᱢᱟᱱᱟᱣ ᱫᱟᱲᱮᱭᱟᱜᱼᱟ, ᱚᱱᱟ ᱠᱚ ᱞᱟᱹᱭ ᱵᱩᱡᱷᱟᱹᱣ ᱠᱚ ᱢᱤᱫᱴᱮᱱ ᱯᱨᱳᱜᱨᱟᱢ ᱦᱩᱭᱩᱜ ᱠᱟᱱᱟ᱾ ᱥᱟᱹᱨᱤᱜᱮ ᱟᱹᱰᱤ ᱩᱛᱟᱹᱨ ᱦᱚᱲ ᱜᱮ ᱢᱤᱫᱴᱮᱱ ᱫᱷᱚᱨᱚᱢ ᱥᱮ ᱢᱤᱫᱴᱮᱱ ᱥᱚᱝᱥᱛᱷᱟ ᱢᱮᱱ ᱠᱟᱛᱮ ᱠᱷᱨᱤᱥᱴᱟᱱ ᱠᱚ ᱵᱩᱡᱷᱟᱹᱣ ᱮᱫᱟ᱾ ᱟᱨ ᱚᱱᱠᱟ ᱞᱮᱠᱟᱛᱮ ᱦᱩᱫᱤᱥ ᱦᱩᱫᱤᱥ ᱨᱮ ᱵᱷᱩᱞ ᱦᱩᱭᱩᱜ ᱠᱟᱱᱟ᱾ ᱮᱱᱛᱮ ᱛᱮᱦᱮᱧ ᱚᱠᱟᱴᱟᱜ ᱠᱷᱨᱤᱥᱴᱟᱱ ᱫᱚ ᱠᱟᱱᱟ ᱥᱩᱞᱩᱠ ᱥᱮ ᱚᱠᱚᱭ ᱦᱚᱸ ᱫᱷᱚᱨᱚᱢ ᱡᱤᱱᱤᱥ ᱫᱚ ᱚᱥᱤᱝᱥᱟ, ᱢᱟᱱᱮ ᱚᱠᱚᱭ ᱦᱚᱸ ᱦᱤᱝᱥᱟᱹ ᱠᱚ ᱵᱷᱟᱵᱽ ᱨᱮᱭᱟᱜ ᱵᱟᱹᱱᱩᱜᱼᱟ, ᱥᱮ ᱡᱟᱦᱟᱸᱭ ᱠᱚᱣᱟᱜ ᱢᱤᱫᱴᱮᱱ ᱵᱟᱹᱲᱤᱡ ᱦᱩᱫᱤᱥ ᱢᱩᱫᱤᱥ ᱵᱟᱹᱱᱩᱜᱼᱟ, ᱢᱮᱱᱠᱷᱟᱱ ᱦᱚᱲ ᱠᱚ ᱵᱩᱡᱷᱟᱹᱣ ᱨᱮ ᱵᱟᱝ ᱛᱟᱦᱮᱸ ᱠᱟᱛᱮ ᱚᱱᱟ ᱠᱚ ᱥᱮᱱ ᱠᱚ ᱞᱟᱦᱟ ᱤᱫᱤᱜ ᱠᱟᱱᱟ᱾ ᱟᱨ ᱚᱱᱟ ᱤᱭᱟᱹᱛᱮ ᱚᱱᱟ ᱠᱚ ᱵᱩᱡᱷᱟᱹᱣ ᱠᱚ ᱡᱮᱢᱚᱱ ᱪᱮᱫ ᱞᱮᱠᱟ ᱠᱷᱨᱤᱥᱴᱟᱱ ᱥᱳᱥᱟᱭᱴᱤ ᱥᱮ ᱠᱷᱨᱤᱥᱴᱟᱱ ᱫᱚ ᱢᱤᱫᱴᱮᱱ ᱥᱩᱞᱩᱠ ᱨᱮᱭᱟᱜ ᱠᱟᱱᱟ, ᱚᱠᱚᱭ ᱦᱚᱸ ᱡᱮᱢᱚᱱ ᱦᱤᱝᱥᱟ ᱟᱞᱚ ᱛᱟᱦᱮᱱ, ᱥᱮ ᱡᱟᱦᱟᱸᱭ ᱠᱚ ᱞᱟᱹᱜᱤᱫ ᱵᱟᱹᱲᱤᱡ ᱦᱩᱫᱤᱥ ᱠᱚ ᱟᱞᱚ ᱛᱟᱦᱮᱱ, ᱚᱱᱟ ᱠᱚ ᱡᱮᱢᱚᱱ ᱵᱩᱡᱷᱟᱹᱣ ᱧᱟᱢ, ᱟᱨ ᱚᱱᱟ ᱞᱮᱠᱟᱛᱮ ᱡᱤᱥᱩ ᱫᱚ ᱱᱚᱣᱟ ᱫᱷᱟᱹᱨᱛᱤ ᱛᱮ ᱦᱮᱡ ᱞᱮᱱᱟ ᱥᱟᱱᱟᱢ ᱦᱚᱲ ᱠᱚ ᱵᱟᱧᱪᱟᱣ ᱠᱚ ᱞᱟᱹᱜᱤᱫ᱾ ᱟᱨ ᱵᱟᱧᱪᱟᱣ ᱫᱚ ᱥᱩᱞᱩᱠ ᱨᱮᱜᱮ ᱢᱮᱱᱟᱜᱼᱟ ᱥᱮ ᱫᱩᱞᱟᱹᱲ ᱨᱮᱜᱮ ᱢᱮᱱᱟᱜᱼᱟ᱾ ᱟᱨ ᱚᱱᱟ ᱠᱚ ᱡᱮᱢᱚᱱ ᱥᱟᱨᱮᱡ ᱦᱚᱲ ᱠᱚ ᱵᱩᱡᱷᱟᱹᱣ ᱫᱟᱲᱮᱭᱟᱜ, ᱮᱠᱮᱱ ᱠᱷᱨᱤᱥᱴᱟᱱ ᱢᱚᱛᱚ ᱫᱚ ᱵᱟᱝ, ᱮᱨᱤᱭᱟ ᱨᱮᱱ ᱥᱟᱱᱟᱢ ᱮᱴᱟᱜ ᱫᱷᱚᱨᱚᱢ ᱨᱮᱱ ᱠᱚ ᱡᱮᱢᱚᱱ ᱥᱟᱶ ᱥᱚᱸᱜᱮ ᱛᱮ ᱟᱵᱚ ᱡᱚᱛᱚ ᱥᱟᱱᱛᱟᱲ ᱦᱚᱲ ᱠᱚ ᱵᱩᱡᱷᱟᱹᱣ ᱧᱟᱢ ᱫᱟᱲᱮᱭᱟᱜᱼᱟ ᱡᱮ ᱟᱵᱚ ᱫᱚ ᱢᱤᱫ ᱵᱩᱴᱟᱹ ᱨᱮᱱ ᱠᱟᱱᱟ ᱵᱚᱱ ᱥᱮ ᱢᱤᱫ ᱫᱷᱚᱨᱚᱢ ᱥᱮ ᱢᱤᱫ ᱵᱩᱴᱟᱹ ᱨᱮᱱ ᱠᱟᱱ ᱥᱮ ᱡᱟᱹᱛ ᱞᱟᱹᱜᱤᱫ ᱦᱚᱸ ᱵᱷᱟᱜᱮᱭᱟᱜ ᱦᱩᱭᱩᱜ, ᱚᱱᱟ ᱠᱚ ᱡᱮᱢᱚᱱ ᱠᱚ ᱵᱩᱡᱷᱟᱹᱣ ᱧᱟᱢ ᱛᱟᱵᱚᱱ᱾ ᱵᱟᱭᱵᱮᱞ ᱨᱮ ᱚᱞ ᱢᱮᱱᱟᱜᱼᱟ, ᱥᱟᱥᱛᱨᱚ ᱨᱮ ᱚᱞ ᱢᱮᱱᱟᱜᱼᱟ ᱡᱮ ᱢᱟᱱᱣᱟ ᱠᱚ ᱯᱟᱯ ᱟᱠᱟᱫᱟ, ᱟᱨ ᱯᱟᱯ ᱤᱭᱟᱹᱛᱮ ᱢᱟᱱᱣᱟ ᱫᱚ ᱢᱚᱨᱚᱱ ᱰᱟᱦᱟᱨ ᱨᱮ ᱢᱮᱱᱟᱜ ᱠᱚᱣᱟ᱾ ᱯᱨᱳᱜᱨᱟᱢ ᱫᱚ ᱥᱟᱱᱟᱢ ᱠᱚ ᱞᱟᱹᱜᱤᱫ ᱜᱮ᱾ ᱢᱚᱨᱚᱱ ᱰᱟᱦᱟᱨ ᱨᱮ᱾